ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱯᱟᱦᱴᱟ ᱥᱮᱱ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱜᱟᱞᱢᱟᱨᱟᱣᱟ ᱫᱷᱚᱨᱚᱢ, ᱚᱣᱟᱝ ᱟᱨ ᱫᱷᱟᱹᱨᱛᱤ ᱥᱤᱨᱤᱡᱽ ᱠᱮᱫ ᱨᱮᱭᱟᱜ ᱠᱟᱛᱷᱟ᱾ ᱱᱚᱣᱟ ᱚᱱᱚᱬᱦᱮ ᱫᱚ ᱚᱞ ᱠᱟᱫᱟᱭ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ᱾ ᱱᱚᱣᱟ ᱫᱚ ᱛᱮᱥᱟᱨ ᱱᱟᱢᱵᱟᱨ ᱚᱱᱚᱬᱦᱮ ᱠᱟᱱᱟ, ᱡᱟᱦᱟᱸ ᱫᱚ 11 ᱪᱟᱱᱟᱪ ᱨᱮ ᱱᱚᱣᱟ ᱟᱯᱮᱭᱟᱜ ᱥᱤᱞᱮᱵᱟᱥ ᱞᱮᱠᱟᱛᱮ ᱥᱤᱞᱮᱠᱴ ᱢᱮᱱᱟᱜ ᱟᱠᱟᱫᱟ᱾ ᱛᱚ ᱱᱚᱣᱟ ᱚᱱᱚᱬᱦᱮ ᱯᱩᱛᱷᱤ ᱵᱚᱱ ᱜᱟᱞᱢᱟᱨᱟᱣᱟ, ᱯᱟᱲᱦᱟᱣ ᱠᱟᱛᱮ ᱵᱚᱱ ᱧᱮᱞᱟ᱾ ᱟᱨ ᱱᱚᱣᱟ ᱚᱱᱚᱬᱦᱮ ᱫᱚ ᱪᱮᱫ ᱥᱟᱛᱟᱢ ᱞᱮᱠᱟᱛᱮ ᱚᱞ ᱢᱮᱱᱟᱜ ᱟᱠᱟᱫᱟ᱾ ᱱᱚᱣᱟ ᱨᱮ, ᱱᱚᱣᱟ ᱢᱟᱲᱟᱝ ᱟᱵᱚ ᱱᱚᱣᱟ ᱚᱱᱚᱬᱦᱮ ᱯᱟᱲᱦᱟᱣ ᱢᱟᱲᱟᱝ ᱨᱮ ᱠᱟᱹᱴᱤᱡ ᱵᱚᱱ ᱞᱟᱹᱭᱟ᱾ ᱛᱚ ᱫᱷᱚᱨᱚᱢ, ᱚᱣᱟᱝ ᱟᱨ ᱫᱷᱟᱹᱨᱛᱤ ᱥᱤᱨᱤᱡᱽ ᱠᱮᱫ ᱨᱮᱭᱟᱜ ᱱᱚᱣᱟ ᱫᱚ ᱡᱟᱦᱟᱸ ᱚᱱᱚᱬᱦᱮ ᱦᱟᱛᱟᱣ ᱠᱟᱱᱟ, ᱱᱚᱣᱟ ᱫᱚ ᱜᱩᱨᱩ ᱜᱚᱢᱠᱮᱭᱟᱜ ᱚᱞ ᱦᱤᱛᱟᱹᱞ ᱚᱱᱚᱬᱦᱮ ᱯᱩᱛᱷᱤ ᱠᱷᱚᱱᱟᱜ, ᱦᱤᱛᱟᱹᱞ ᱚᱱᱚᱬᱦᱮ ᱯᱩᱛᱷᱤ ᱠᱷᱚᱱᱟᱜ, ᱦᱮᱸᱥᱮ᱾ ᱛᱚ ᱚᱱᱟᱜᱮ ᱱᱚᱣᱟ ᱟᱯᱮ ᱥᱤᱞᱮᱵᱟᱥ ᱞᱮᱠᱟᱛᱮ ᱢᱮᱱᱟᱜ ᱟᱠᱟᱫᱟ᱾ ᱪᱚᱞᱚ ᱛᱚᱵᱮ ᱱᱚᱣᱟ ᱚᱱᱚᱬᱦᱮ ᱯᱩᱛᱷᱤ ᱵᱚᱱ ᱯᱟᱲᱦᱟᱣ ᱠᱟᱛᱮ ᱵᱚᱱ ᱧᱮᱞ ᱞᱮᱜᱮ᱾ ᱯᱳᱭᱞᱳ ᱛᱷᱟᱨ ᱨᱮ ᱢᱮᱱᱫᱟᱭ ᱡᱮ, ᱞᱟᱥᱟᱲᱦᱮᱫ ᱜᱮ ᱫᱷᱚᱨᱚᱢ, ᱞᱟᱥᱟᱲᱦᱮᱫ ᱜᱮ ᱟᱢᱟᱜ ᱫᱟᱭᱟ ᱢᱟᱦᱟᱲᱟ ᱫᱷᱚᱨᱚᱢ, ᱞᱟᱥᱟᱲᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱠᱚ ᱡᱤᱣᱤ ᱠᱚ ᱦᱩᱞᱟᱹᱝᱚᱜ᱾ ᱟᱢᱟᱜ ᱢᱟᱭᱟ ᱢᱟᱦᱟᱲᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱝ ᱱᱚᱝᱠᱟᱢ ᱥᱤᱨᱤᱡᱽ ᱠᱮᱫ᱾ ᱢᱮᱱᱟᱢ ᱚᱠᱟ ᱢᱮᱱᱟᱢ ᱟᱢ ᱫᱚ ᱥᱟᱱᱟᱢ ᱯᱟᱲᱟ ᱜᱮ ᱞᱟᱲᱟᱣ ᱟᱠᱟᱱ ᱢᱮᱱᱟᱜ ᱟᱢᱟᱜ ᱦᱟᱦᱟᱲᱟᱜ ᱫᱟᱲᱮ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡᱽ ᱛᱟᱭᱚᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡᱽ᱾ ᱚᱠᱟ ᱞᱮᱠᱟᱱ ᱚᱣᱟᱝ ᱠᱚᱪᱚᱢ ᱥᱤᱨᱤᱡᱽ ᱢᱟᱲᱟᱝ ᱞᱮᱠᱮ ᱞᱮᱫ, ᱵᱟᱢ ᱠᱩᱥᱤᱭᱟᱫ ᱚᱱᱟ ᱟᱫᱚ ᱠᱚᱫᱚᱢ ᱨᱟᱹᱯᱩᱫ ᱨᱩᱣᱟᱹᱲ ᱠᱮᱫ᱾ ᱥᱟᱱᱟᱢᱟᱜ ᱜᱮ ᱪᱷᱟᱱ ᱞᱮᱱ ᱠᱚᱫᱚ ᱩᱱᱫᱚ ᱥᱟᱱᱟᱢ ᱜᱮ ᱦᱚᱭ ᱞᱮᱱ, ᱥᱮᱨᱢᱟ ᱥᱟᱱᱟᱢ ᱥᱩᱱ ᱞᱮᱱ ᱟᱫᱚ ᱧᱩᱛ ᱜᱮ ᱛᱚᱦᱮᱫ ᱞᱮᱱ᱾ ᱥᱩᱱ ᱞᱟᱹᱜᱤᱫ ᱥᱩᱱ ᱜᱮ ᱥᱟᱱᱟᱝ, ᱧᱩᱛ ᱞᱟᱹᱜᱤᱫ ᱧᱩᱛ ᱜᱮ, ᱥᱩᱱ ᱜᱮ ᱟᱨ ᱧᱩᱛ ᱜᱮᱠᱤᱱ ᱥᱟᱨᱮᱡ ᱛᱟᱦᱮᱸ ᱞᱮᱱ᱾ ᱩᱱᱠᱤᱱ ᱮᱥᱮᱨ ᱠᱟᱛᱮ ᱟᱢ ᱫᱚ ᱟᱢᱮᱢ ᱥᱩᱢᱩᱝ ᱜᱮ ᱛᱚᱢ ᱠᱟᱛᱮᱢ ᱛᱟᱦᱮᱸ ᱠᱟᱱᱟ ᱩᱱᱠᱤᱱ ᱪᱮᱛᱟᱱ ᱨᱮ᱾ ᱩᱱᱟᱹᱜ ᱫᱟᱲᱮ ᱛᱟᱦᱮᱱ ᱛᱩᱞᱩᱡ ᱛᱚᱢ ᱠᱟᱛᱮᱢ ᱛᱟᱦᱮᱱ, ᱟᱢ ᱢᱟ ᱵᱟᱹᱱᱩᱜ ᱢᱮ ᱞᱮᱠᱟᱜᱮ ᱟᱢᱮᱢ ᱟᱴᱠᱟᱨᱮᱱ᱾ ᱟᱢᱟᱜ ᱦᱚᱸ ᱟᱢᱟᱜ ᱚᱱᱟ ᱢᱟᱭᱟᱢ ᱞᱮᱵᱷᱟᱣ ᱞᱮ ᱠᱮᱫ ᱞᱮ ᱢᱮ, ᱥᱩᱱ ᱦᱚᱸ ᱟᱨ ᱧᱩᱛ ᱦᱚᱸ ᱠᱤᱱ ᱱᱮᱦᱚᱨ ᱞᱮᱫ ᱠᱮᱫ ᱢᱮ᱾ ᱟᱢᱟᱜ ᱢᱟᱭᱟ ᱢᱟᱦᱟᱲᱟ ᱫᱟᱲᱮ ᱧᱮᱞ ᱦᱚᱪᱚ ᱠᱟᱛᱮ ᱟᱢᱜᱮ ᱩᱨᱩᱢ ᱚᱪᱚᱜ ᱞᱟᱹᱜᱤᱫ ᱟᱢᱮᱢ ᱥᱟᱢᱟᱝᱟᱱ᱾ ᱚᱠᱚᱭ ᱵᱟᱝ ᱧᱮᱞ ᱛᱟᱢ ᱛᱮᱫᱚ ᱟᱫᱚ ᱟᱢ ᱠᱚ ᱩᱨᱩᱢ ᱢᱮ, ᱪᱤᱞᱤ ᱦᱚᱸᱜᱮ ᱚᱱᱠᱟᱱ ᱠᱚᱢᱟ ᱵᱟᱝᱠᱚ ᱛᱟᱦᱮᱸ ᱞᱮᱱ᱾ ᱛᱚᱢ ᱠᱟᱛᱮ ᱫᱚ ᱟᱫᱚ ᱵᱟᱢ ᱛᱟᱦᱮᱸ ᱫᱟᱲᱮᱭᱟᱜ᱾ ᱛᱚᱢ ᱠᱷᱚᱱᱮᱢ ᱚᱝ ᱜᱚᱫ ᱮᱱ, ᱟᱫᱚᱢ ᱞᱟᱲᱟᱣᱮᱱ᱾ ᱢᱟᱨᱟᱝ ᱵᱩᱨᱩ ᱠᱟᱛᱮ ᱢᱤᱫ ᱫᱚ ᱮᱛᱚᱢ ᱛᱮᱢ ᱚᱝ ᱮᱱ, ᱡᱟᱦᱟᱨᱟᱝᱜᱤ ᱠᱟᱛᱮ ᱢᱤᱫ ᱫᱚ ᱠᱚᱭᱮ ᱮᱛᱮᱢ ᱚᱝ ᱮᱱ᱾ ᱥᱮᱨᱢᱟ ᱛᱟᱞᱟ ᱨᱮ ᱚᱝ ᱫᱚ ᱛᱟᱢ ᱛᱟᱨᱠᱚ ᱧᱟᱯᱟᱢᱮᱱ, ᱵᱩᱨᱩ ᱟᱛᱮᱫ ᱵᱤᱞᱤᱫ ᱵᱟᱹᱨᱰᱩ ᱜᱩᱨᱞᱟᱹᱣ ᱟᱹᱪᱩᱨᱮᱱ᱾ ᱟᱹᱪᱩᱨ ᱟᱹᱪᱩᱨ ᱠᱚ ᱚᱢᱚᱱᱮᱱ ᱵᱤᱞᱤᱫ ᱵᱟᱹᱨᱰᱩ ᱠᱷᱚᱱ ᱥᱤᱧ ᱵᱚᱸᱜᱟ ᱟᱨ ᱤᱯᱤᱞ ᱮᱸᱜᱮᱞ ᱪᱟᱸᱫᱚ ᱫᱷᱟᱹᱨᱛᱤ ᱠᱚ᱾ ᱮᱞᱟᱝ ᱫᱟᱲᱮ ᱫᱚ ᱛᱟᱢ ᱥᱤᱧ ᱵᱚᱸᱜᱟ ᱨᱮᱢ ᱟᱢ ᱠᱟᱫ, ᱛᱚᱣᱟ ᱫᱟᱲᱮ ᱫᱚ ᱛᱟᱢ ᱫᱷᱟᱹᱨᱛᱤ ᱞᱮᱭᱟᱝ ᱨᱮᱢ ᱚᱢ ᱠᱟᱫ᱾ ᱥᱮᱨᱢᱟ ᱢᱟᱨᱥᱟᱞ ᱜᱚᱫ ᱮᱱ ᱟᱫᱚ ᱚᱣᱟᱝ ᱥᱤᱨᱤᱡ ᱮᱱ, ᱚᱱᱟ ᱵᱟᱹᱨᱰᱩ ᱨᱮᱜᱮ ᱩᱱᱠᱩ ᱡᱷᱚᱛᱚ ᱠᱚ ᱥᱟᱲᱚᱵ ᱮᱱ᱾ ᱫᱷᱟᱹᱨᱛᱤ ᱪᱮᱛᱟᱱ ᱥᱤᱸᱜᱮ ᱧᱤᱫᱟᱹ ᱦᱩᱞᱟᱹᱝ ᱟᱹᱪᱩᱨᱮᱱ, ᱛᱚᱣᱟ ᱠᱷᱚᱱ ᱦᱚᱭ ᱦᱟᱥᱟ ᱫᱷᱤᱨᱤ ᱫᱟᱜ ᱠᱚ ᱵᱮᱱᱟᱣᱮᱱ᱾ ᱱᱚᱣᱟ ᱛᱟᱦᱮᱸ ᱠᱟᱱᱟ ᱯᱚᱱᱰᱤᱛ ᱜᱩᱨᱩ ᱜᱚᱢᱠᱮᱭᱟᱜ ᱚᱞ, ᱦᱮᱸ, ᱫᱷᱚᱨᱚᱢ ᱥᱮᱪᱮᱫ ᱚᱱᱚᱬᱦᱮ ᱧᱩᱛᱩᱢ ᱠᱟᱱᱟ ᱡᱮ ᱚᱣᱟᱝ ᱫᱷᱟᱹᱨᱛᱤ ᱥᱤᱨᱤᱡᱽ ᱠᱮᱫ ᱨᱮᱭᱟᱜ ᱠᱟᱛᱷᱟ, ᱦᱮᱸ, ᱫᱷᱚᱨᱚᱢ ᱚᱣᱟᱝ ᱥᱤᱨᱤᱡᱽ ᱠᱮᱫ ᱨᱮᱭᱟᱜ ᱠᱟᱛᱷᱟ᱾ ᱛᱚ ᱱᱚᱣᱟ ᱞᱮᱠᱟᱛᱮ ᱢᱤᱫᱴᱟᱝ ᱯᱟᱴ ᱵᱚᱱ ᱧᱮᱞ ᱠᱮᱫᱟ ᱡᱮ ᱜᱩᱨᱩ ᱜᱚᱢᱠᱮ ᱚᱱᱚᱬᱦᱮ ᱛᱟᱞᱟᱛᱮ ᱪᱮᱫ ᱡᱮ ᱚᱠᱟ ᱞᱮᱠᱟᱛᱮ ᱢᱟᱨᱟᱝ ᱵᱩᱨᱩ ᱢᱮᱱᱫᱚ ᱥᱤᱨᱤᱡᱽ ᱥᱮ ᱥᱤᱨᱡᱚᱱᱤᱭᱟᱹ ᱡᱮ ᱫᱷᱟᱹᱨᱛᱤ ᱚᱠᱟ ᱞᱮᱠᱟᱛᱮ ᱥᱤᱨᱡᱚᱱ ᱠᱮᱫᱟ, ᱟᱭᱟᱜ ᱪᱮᱫ ᱫᱟᱲᱮ ᱞᱮᱠᱟᱛᱮ ᱥᱮ ᱚᱠᱟ ᱟᱭᱟᱜ ᱚᱝ ᱫᱟᱲᱮ ᱛᱮ ᱥᱮ ᱟᱭᱟᱜ ᱚᱠᱟ ᱢᱚᱦᱤᱢᱟ ᱫᱟᱲᱮ ᱛᱮ᱾ ᱛᱚ ᱱᱚᱣᱟ ᱟᱵᱚ ᱚᱱᱚᱬᱦᱮ ᱛᱟᱞᱟ ᱛᱮᱵᱚᱱ ᱯᱟᱲᱦᱟᱣ ᱧᱟᱢ ᱠᱮᱫᱟ᱾ ᱛᱚ ᱢᱟ ᱮᱱᱠᱷᱟᱱ ᱱᱚᱣᱟ ᱚᱱᱚᱬᱦᱮ ᱫᱚ ᱛᱮᱦᱮᱧ ᱱᱚᱰᱮ ᱜᱮ ᱱᱚᱣᱟ ᱯᱟᱲᱦᱟᱣ ᱦᱩᱭᱱᱟ᱾ ᱛᱚ ᱤᱱᱟᱹ ᱯᱚᱨᱮ ᱱᱚᱣᱟ ᱚᱱᱚᱬᱦᱮ ᱨᱮᱱᱟᱜ ᱡᱟᱦᱟᱸ MCQ ᱠᱩᱠᱞᱤ ᱠᱚ ᱛᱟᱦᱮᱱᱟ, ᱚᱱᱟ ᱠᱩᱠᱞᱤ ᱵᱚᱱ ᱜᱟᱞᱢᱟᱨᱟᱣᱟ᱾ ᱟᱨ ᱱᱚᱣᱟ ᱚᱱᱚᱬᱦᱮ ᱨᱮᱱᱟᱜ ᱛᱟᱭᱚᱢ ᱫᱟᱨᱟᱢ ᱛᱮ ᱛᱚ ᱡᱟᱦᱟᱸ ᱜᱟᱞᱚᱪ, ᱚᱱᱟ ᱵᱚᱱ ᱜᱟᱞᱚᱪᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾